ᱜᱟᱛᱮ ᱠᱚ ᱥᱟᱱᱟᱢ ᱠᱚ ᱡᱚᱦᱟᱨ, ᱢᱟᱨᱟᱝ ᱵᱩᱨᱩ ᱚᱯᱷᱤᱥᱤᱭᱟᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱱᱟᱦᱟᱜ ᱛᱤᱞᱠᱟᱹ ᱱᱚᱜᱚᱨ ᱜᱚᱨᱚᱢ ᱨᱮ ᱟᱵᱚ ᱜᱚᱰ ᱱᱟᱦᱟᱜ ᱵᱚ ᱵᱚᱸᱜᱟᱭᱮᱜᱼᱟ᱾ ᱟᱨ ᱜᱚᱰ ᱵᱚᱸᱜᱟ ᱵᱟᱠᱷᱨᱟ ᱱᱤᱛᱚᱜ ᱢᱚᱬᱮ ᱦᱚᱲ ᱠᱚᱵᱚ ᱡᱟᱣᱨᱟ ᱟᱠᱟᱱᱟ ᱟᱨ ᱱᱟᱭᱠᱮ ᱚᱲᱟᱜ ᱠᱷᱚᱱ ᱱᱟᱦᱟᱜ ᱵᱚ ᱚᱰᱚᱠᱚᱜᱼᱟ᱾ ᱟᱨ ᱢᱟ ᱱᱟᱭᱠᱮ ᱚᱲᱟᱜ ᱨᱮ ᱢᱮᱱᱟᱜ ᱵᱚᱣᱟ᱾ ᱟᱨ ᱱᱚᱰᱮ ᱠᱷᱚᱱ ᱜᱮ ᱱᱟᱦᱟᱜ ᱱᱟᱭᱠᱮ ᱚᱲᱟᱜ ᱠᱷᱚᱱ ᱜᱮ ᱡᱟᱦᱮᱨ ᱥᱮᱫ ᱱᱟᱦᱟᱜ ᱵᱚ ᱪᱟᱞᱟᱜᱼᱟ᱾ ᱟᱨ ᱪᱮᱫ ᱞᱮᱠᱟ ᱵᱚᱱ ᱪᱟᱞᱟᱜᱼᱟ ᱟᱨ ᱪᱮᱫ ᱞᱮᱠᱟ ᱵᱚᱱ ᱵᱚᱸᱜᱟ ᱵᱩᱨᱩᱭᱟ, ᱚᱱᱟ ᱠᱚ ᱱᱚᱣᱟ ᱵᱷᱤᱰᱤᱭᱳ ᱨᱮ ᱡᱚᱯᱲᱟᱣ ᱛᱟᱦᱮᱱ ᱢᱮ ᱛᱟᱵᱚᱱ᱾ ᱟᱨ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱢᱟ, ᱤᱱᱟᱹ ᱫᱚ ᱵᱚ ᱴᱷᱤᱠᱟᱹᱭᱟ ᱟᱞᱮ ᱜᱚᱨᱟᱢ ᱨᱮ ᱪᱮᱫ ᱞᱮᱠᱟ ᱞᱮ ᱵᱚᱸᱜᱟ ᱵᱩᱨᱩᱜ ᱠᱟᱱᱟ᱾ ᱦᱳᱭ, ᱢᱟ ᱛᱚᱵᱮ ᱵᱷᱤᱰᱤᱭᱳ ᱨᱮ ᱛᱟᱵᱚ ᱠᱚᱱᱴᱤᱱᱤᱭᱩ ᱨᱮ ᱛᱟᱦᱮᱱ ᱯᱮ᱾ ᱱᱤᱛᱚᱜ ᱵᱚ ᱨᱮᱞᱟᱣᱱᱟ ᱛᱟᱵᱚᱱ ᱡᱟᱦᱮᱨ ᱥᱮᱫ ᱜᱮ᱾ ᱱᱚᱜᱼᱚ ᱱᱚᱝᱠᱟ ᱛᱟᱵᱚ ᱦᱚᱨ ᱠᱚ ᱢᱮᱱᱟᱜᱼᱟ᱾ ᱱᱤᱝᱠᱟᱹ ᱛᱮᱜᱮ ᱱᱟᱦᱟᱜ ᱠᱤᱪᱷᱤ ᱥᱟᱺᱜᱤᱧ ᱨᱮᱜᱮ ᱢᱮᱱᱟᱜᱼᱟ, ᱰᱷᱮᱨ ᱫᱚ ᱵᱟᱭ ᱡᱤᱞᱤᱧᱟ, ᱥᱩᱨ ᱨᱮᱜᱮ ᱢᱮᱱᱟᱜᱼᱟ ᱡᱟᱦᱮᱨ ᱛᱟᱵᱚ, ᱟᱹᱛᱩ ᱵᱟᱦᱮᱨ ᱥᱮᱫ ᱨᱮ᱾ ᱧᱮᱞ ᱫᱟᱲᱮᱭᱟᱜ ᱠᱟᱱ ᱜᱮᱭᱟ ᱟᱞᱮᱭᱟᱜ ᱡᱟᱦᱮᱨ᱾ ᱟᱨ ᱧᱮᱞ ᱢᱟ ᱛᱟᱵᱚᱱ, ᱟᱹᱰᱤ ᱪᱚᱨᱚᱠ ᱦᱩᱭ ᱟᱠᱟᱱᱟ ᱥᱟᱜᱣᱟᱱ ᱜᱟᱡᱟᱲ ᱨᱮ᱾ ᱚᱱᱠᱟᱜᱮ ᱫᱟᱨᱮ ᱠᱚ ᱨᱚᱦᱚᱭ ᱟᱠᱟᱱᱟ, ᱚᱱᱟᱛᱮ ᱜᱚᱢᱮᱲ ᱜᱮ ᱩᱢᱩᱞ ᱠᱚ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱜᱮ ᱛᱟᱵᱚ ᱜᱚᱥᱟᱬᱮ ᱛᱟᱵᱚ, ᱡᱟᱦᱮᱨ ᱨᱮᱭᱟᱜ ᱡᱟᱦᱮᱨ ᱛᱷᱟᱱ᱾ ᱱᱩᱠᱩ ᱛᱟᱵᱚ ᱦᱚᱲ ᱠᱚ ᱦᱮᱡ ᱡᱟᱣᱨᱟ ᱟᱠᱟᱱᱟ ᱵᱚ᱾ ᱱᱤᱛᱚᱜ ᱵᱚᱸᱜᱟ ᱵᱩᱨᱩ ᱱᱟᱦᱟᱜ ᱮᱦᱚᱵᱚᱜ ᱞᱟᱹᱜᱤᱫ ᱜᱮᱡ ᱜᱩᱨᱤᱡ ᱪᱟᱹᱞᱩ ᱟᱠᱟᱱᱟ᱾ ᱤᱱᱟᱹᱜ ᱛᱮ ᱱᱚᱛᱮ ᱦᱟᱺᱰᱤ ᱨᱮᱦᱚᱸ ᱫᱟᱜ ᱠᱚ ᱫᱩᱞ ᱦᱩᱭᱩᱜ ᱠᱟᱱᱟ᱾ ᱱᱚᱜᱼᱚ ᱱᱚᱛᱮ ᱨᱮ ᱛᱟᱵᱚᱱ ᱦᱟᱸᱜ ᱥᱟᱨᱡᱚᱢ ᱫᱟᱨᱮ ᱦᱩᱰᱤᱧ ᱦᱩᱰᱤᱧ ᱜᱮᱭᱟ ᱨᱚᱦᱚᱭ ᱟᱠᱟᱱᱟ᱾ ᱟᱨ ᱱᱚᱣᱟ ᱦᱟᱨᱟᱜ ᱛᱮ ᱛᱤᱱᱟᱹᱜ ᱥᱮᱨᱢᱟ ᱞᱟᱜᱟᱜᱼᱟ, ᱞᱟᱹᱭ ᱯᱮ ᱛᱟᱵᱚᱱ, ᱠᱚᱢᱮᱱᱴ ᱥᱮᱠᱥᱚᱱ ᱡᱷᱤᱡ ᱜᱮᱭᱟ᱾ ᱟᱨ ᱱᱟᱦᱟᱜ ᱱᱟᱰᱮᱱᱟᱜ ᱫᱚ ᱢᱟᱨᱟᱝ ᱜᱮᱭᱟ᱾ ᱛᱟᱵᱚ ᱵᱚᱸᱜᱟ ᱵᱩᱨᱩ ᱠᱚᱫᱚ ᱦᱩᱭᱱᱟ᱾ ᱥᱤᱢ ᱯᱤᱭᱟᱹᱱ ᱴᱤᱠᱟᱹ ᱥᱤᱸᱫᱩᱨ, ᱪᱩᱨᱩᱡ ᱪᱟᱣᱞᱮ, ᱚᱱᱟ ᱠᱚᱛᱮ ᱵᱚᱸᱜᱟ ᱵᱩᱨᱩ ᱠᱚ ᱩᱨᱩᱢ ᱯᱩᱨᱩᱢ ᱠᱮᱫ ᱠᱚᱣᱟ᱾ ᱤᱱᱟᱹ ᱯᱚᱨᱮ ᱱᱤᱛᱚᱜ ᱫᱚ ᱟᱵᱚ ᱱᱟᱦᱟᱜ ᱩᱨᱩᱢ ᱠᱮᱫ ᱠᱚᱣᱟᱞᱮ᱾ ᱩᱨᱩᱢ ᱯᱩᱨᱩᱢ ᱦᱩᱭᱱᱟ᱾ ᱟᱫᱚ ᱱᱤᱛᱚᱜ ᱤᱱᱟᱹ ᱯᱚᱨᱮ ᱱᱟᱦᱟᱜ ᱟᱵᱚ ᱜᱮ ᱱᱟᱦᱟᱜ ᱪᱮᱫ ᱠᱚ ᱚᱱᱟ ᱠᱚ ᱵᱮᱱᱟᱣ ᱵᱟᱲᱟ ᱠᱟᱛᱮ ᱱᱟᱦᱟᱜ ᱧᱮᱞ ᱦᱩᱭᱩᱜᱼᱟ᱾ ᱧᱮᱞ ᱯᱮ ᱛᱟᱵᱚᱱ ᱯᱩᱨᱟᱹ᱾ ᱟᱨ ᱟᱞᱮ ᱱᱟᱦᱟᱜ ᱱᱚᱰᱮ ᱥᱤᱢ ᱠᱚᱫᱚ ᱞᱮ ᱜᱮᱫ ᱠᱮᱫ ᱠᱚᱣᱟ᱾ ᱟᱫᱚ ᱱᱤᱛᱚᱜ ᱯᱚᱪᱚᱱᱤ ᱠᱚᱦᱚᱸ ᱠᱟᱹᱴᱤᱡ ᱞᱮ ᱥᱟᱯᱷᱟ ᱧᱚᱜᱟ ᱱᱚᱱᱛᱮ ᱨᱮ᱾ ᱱᱚᱝᱠᱟᱱᱟᱜ ᱫᱚ ᱟᱯᱮ ᱥᱮᱫ ᱫᱚ ᱢᱮᱱᱟᱜᱼᱟ ᱪᱮ ᱵᱟᱝᱟ? ᱤᱠᱟᱹᱭ ᱟᱞᱮ ᱴᱷᱮᱡ ᱫᱚ ᱢᱮᱱᱟᱜᱼᱟ᱾ ᱯᱚᱴ ᱛᱮᱫᱚ ᱠᱩᱸᱰᱤ᱾ ᱱᱚᱜᱼᱚᱭ ᱛᱟᱵᱚ ᱵᱚ ᱧᱮᱞ ᱫᱟᱲᱮᱭᱟᱜ ᱠᱟᱱ ᱜᱮᱭᱟ, ᱱᱚᱣᱟ ᱛᱟᱵᱚ ᱢᱚᱬᱮ ᱦᱚᱲᱟᱜ ᱠᱚ ᱱᱚᱰᱮ ᱪᱚᱸᱫᱟ ᱟᱠᱟᱱᱟ᱾ ᱟᱨ ᱟᱹᱣᱨᱤ ᱤᱥᱤᱱᱚᱜᱼᱟ᱾ ᱟᱨ ᱚᱱᱟ ᱥᱟᱶᱛᱮ ᱟᱵᱚ ᱴᱚᱞᱟ ᱨᱮ ᱜᱚᱨᱟᱢ ᱠᱚᱨᱮᱱᱟᱜ ᱦᱚᱸ ᱧᱮᱞ ᱢᱟ, ᱱᱩᱠᱩ ᱱᱚᱛᱮ ᱨᱮᱠᱚ ᱪᱚᱸᱫᱟ ᱵᱟᱥᱟᱝ ᱠᱟᱜᱼᱟ, ᱱᱚᱛᱮ ᱨᱮ ᱟᱨ ᱱᱟᱛᱮ ᱨᱮ, ᱦᱳᱭ, ᱦᱳᱭ, ᱱᱚᱛᱮ ᱨᱮ᱾ ᱟᱨ ᱱᱚᱜᱼᱚᱭ ᱠᱚ ᱛᱟᱵᱚ ᱟᱯᱟᱱ ᱟᱹᱯᱤᱱ ᱪᱚᱸᱫᱟ ᱵᱟᱥᱟᱝ ᱠᱚ ᱪᱷᱩᱴᱟᱹᱣ ᱟᱠᱟᱱᱟ᱾ ᱟᱨ ᱱᱚᱛᱮ ᱫᱚ ᱨᱟᱹᱥᱩᱱ ᱦᱚᱸᱠᱚ ᱠᱚᱴᱮᱡᱮᱜᱼᱟ᱾ ᱱᱚᱜᱼᱚ ᱱᱚᱝᱠᱟ ᱱᱚᱰᱮ ᱫᱚ ᱟᱯᱟᱱ ᱟᱹᱯᱤᱱ ᱦᱟᱸᱜ ᱤᱥᱤᱱ ᱵᱟᱥᱟᱝ ᱠᱚ ᱪᱟᱹᱞᱩ ᱟᱠᱟᱜᱼᱟ᱾ ᱟᱨ ᱫᱮᱥ ᱨᱮ ᱫᱤᱥᱚᱢ ᱨᱮᱫᱚ ᱥᱮᱫᱟᱭ ᱫᱚᱠᱚ ᱢᱮᱱᱟ ᱢᱤᱫ ᱴᱷᱮᱱ ᱜᱮ ᱛᱟᱦᱮᱸᱫ, ᱴᱚᱨᱚᱰᱟᱝ ᱛᱮ ᱥᱤᱢ ᱠᱚ ᱵᱩᱥᱟᱹᱜ ᱠᱚ ᱦᱟᱨᱚᱢ ᱡᱟᱨᱚᱢ ᱠᱟᱛᱮ ᱡᱟᱦᱮᱨ ᱜᱟᱲ ᱨᱮᱠᱚ ᱵᱚᱸᱜᱟ ᱛᱟᱞᱟᱭ ᱛᱟᱦᱮᱸᱫ᱾ ᱟᱫᱚ ᱪᱮᱫ ᱠᱚᱪᱚ ᱵᱟᱵᱚ ᱜᱟᱯᱟᱞ ᱞᱮᱱᱛᱮ ᱱᱤᱛᱚᱜ ᱫᱚ ᱟᱯᱟᱱ ᱟᱹᱯᱤᱱ ᱦᱟᱸᱜ ᱵᱚ ᱪᱟᱹᱞᱩ ᱟᱠᱟᱜᱼᱟ᱾ ᱢᱟᱹᱡᱷᱤ ᱢᱚᱬᱮ ᱦᱚᱲ ᱠᱚᱫᱚ ᱵᱚᱦᱚᱜ ᱡᱤᱞ ᱠᱚᱠᱚ ᱡᱚᱢ ᱵᱟᱲᱟ ᱠᱮᱜᱼᱟ, ᱩᱯᱟᱹᱥ ᱛᱮ ᱡᱟᱦᱟᱸᱭ ᱠᱚ ᱛᱟᱦᱮᱸ ᱠᱟᱱᱟ᱾ ᱟᱨ ᱱᱤᱛᱚᱜ ᱫᱚ ᱵᱟᱫ ᱵᱟᱹᱠᱤ ᱫᱚ ᱱᱤᱛᱚᱜ ᱩᱱᱠᱩ ᱦᱚᱲ ᱠᱚ ᱟᱲᱟᱜ ᱠᱮᱫ ᱛᱮ ᱜᱤᱫᱽᱨᱟᱹ ᱠᱚ ᱡᱚᱢ ᱵᱟᱲᱟ ᱞᱮ ᱮᱦᱚᱵ ᱜᱚᱫ ᱟᱠᱟᱜᱼᱟ᱾ देखा, ठंडा हो गया ना मेरा। ᱡᱚᱢ ᱯᱮ ᱛᱟᱵᱚ, ᱡᱚᱢ ᱯᱮ, ᱯᱩᱨᱟᱹ ᱡᱚᱢ ᱯᱮ᱾ ᱡᱚᱢ ᱪᱟᱵᱟ ᱜᱚᱫ ᱠᱟᱜ ᱯᱮ᱾ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱡᱚᱢᱮᱫᱼᱟ ᱠᱚ, ᱡᱚᱡᱚᱢ ᱪᱷᱩᱴᱟᱹᱣ ᱠᱟᱱᱟ ᱠᱚ ᱛᱟᱵᱚᱱ᱾ ᱱᱚᱣᱟ ᱫᱚ ᱱᱟᱦᱟᱜ ᱜᱚᱰ ᱵᱚᱸᱜᱟ ᱥᱚᱲᱮ ᱠᱚ ᱡᱚᱡᱚᱢ ᱠᱚ ᱪᱷᱩᱴᱟᱹᱣ ᱟᱠᱟᱱᱟ᱾ ᱨᱚᱢᱮᱥ ᱵᱟᱹᱵᱩ, ᱪᱷᱩᱴᱟᱹᱣ ᱦᱩᱭ ᱠᱟᱱᱟ, ᱡᱚᱢ ᱠᱚ ᱪᱟᱹᱞᱩ ᱠᱟᱱᱟ᱾ ᱟᱨ ᱛᱮᱡᱟ, ᱡᱚᱦᱟᱨ, ᱡᱚᱦᱟᱨ᱾ ᱡᱚᱢ ᱧᱩ ᱪᱟᱹᱞᱩ ᱟᱠᱟᱱ ᱜᱮᱭᱟ? ᱥᱚᱨᱦᱟᱭ ᱱᱟᱦᱟᱜ ᱜᱚᱰ ᱵᱚᱸᱜᱟ ᱥᱚᱲᱮ᱾ ᱢᱤᱫᱴᱤᱡ ᱜᱮᱛᱤᱧ ᱢᱮᱱᱟᱜᱼᱟ᱾ ᱟᱢ ᱦᱚᱸ ᱢᱮᱱᱟᱢ ᱜᱮᱭᱟ? ᱦᱳᱭ, ᱢᱮᱱᱟᱹᱧ ᱜᱮᱭᱟ᱾ ᱴᱷᱤᱠ ᱜᱮᱭᱟ᱾ ᱟᱯᱮ ᱫᱚ ᱮᱠᱞᱟ ᱥᱮᱫ ᱨᱮ, ᱱᱚᱛᱮ ᱥᱟᱭᱤᱰ ᱥᱮᱫ ᱨᱮ? ᱦᱳᱭ, ᱟᱞᱮ ᱫᱚ ᱥᱟᱭᱤᱰ ᱫᱷᱟᱨᱟ ᱥᱮᱫ ᱨᱮ᱾ ᱦᱳᱭ, ᱢᱟ᱾ ᱱᱚᱜᱼᱚ ᱱᱚᱝᱠᱟ ᱡᱚᱡᱚᱢ ᱵᱚ ᱪᱷᱩᱴᱟᱹᱣ ᱟᱠᱟᱱᱟ ᱱᱟᱦᱟᱜ᱾ ᱜᱚᱰ ᱵᱚᱸᱜᱟ ᱥᱚᱲᱮ᱾ ᱛᱮᱠᱚ ᱱᱤᱛᱚᱜ ᱱᱮᱥᱟᱜ 2025 ᱢᱟᱥᱮᱦᱟ ᱨᱮᱱᱟᱜ ᱜᱚᱰ ᱵᱚᱸᱜᱟ ᱫᱚ ᱵᱚ ᱧᱮᱞ ᱠᱮᱜᱼᱟ᱾ ᱟᱨ ᱱᱚᱜᱼᱚ ᱱᱚᱝᱠᱟ ᱦᱩᱭᱱᱟ᱾ ᱟᱨ ᱵᱷᱤᱰᱤᱭᱳ ᱠᱚ ᱛᱟᱵᱚ ᱪᱮᱫ ᱞᱮᱠᱟ ᱯᱮ ᱵᱩᱡᱷᱟᱹᱣ ᱠᱮᱜᱼᱟ? ᱱᱟᱯᱟᱭ ᱯᱮ ᱵᱩᱡᱷᱟᱹᱣ ᱠᱮᱜᱼᱟ ᱮᱱᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱵᱚᱧ ᱢᱩᱪᱟᱹᱫᱮᱜᱼᱟ᱾ ᱟᱨᱦᱚᱸ ᱵᱚ ᱧᱟᱯᱟᱢᱟ ᱱᱮᱠᱥᱴ ᱮᱴᱟᱜᱟᱜ ᱵᱷᱤᱰᱤᱭᱳ ᱨᱮ᱾ ᱢᱟ ᱛᱚᱵᱮ ᱮᱱᱠᱷᱟᱱ ᱡᱚᱦᱟᱨ᱾